ᱠᱟᱱᱟ᱾ ᱟᱵᱚᱨᱮᱱ ᱵᱚᱸᱜᱟ ᱵᱩᱨᱩ ᱫᱚ ᱦᱚᱭ ᱥᱤᱛᱩᱝ ᱫᱟᱜ ᱨᱮ ᱟᱨ ᱮᱴᱟᱜ ᱦᱚᱯᱚᱱ ᱨᱮᱱ ᱫᱚ ᱢᱚᱡᱽ ᱢᱚᱡᱽ ᱢᱚᱱᱫᱤᱨ ᱢᱚᱥᱡᱤᱫ ᱠᱚ ᱵᱮᱱᱟᱣ᱾ ᱨᱮᱸᱜᱮᱡ ᱛᱮᱛᱟᱝ ᱛᱮ ᱟᱵᱚ ᱵᱚᱱ ᱞᱟᱴᱟᱨ ᱯᱟᱴᱟᱨ ᱠᱟᱱ ᱛᱟᱦᱮᱸᱱ᱾ ᱵᱤᱨ ᱵᱩᱨᱩ ᱨᱮ ᱥᱟᱫᱷᱟᱣ ᱦᱚᱲ, ᱢᱮᱱᱠᱷᱟᱱ ᱱᱤᱛᱚᱜ ᱟᱵᱚᱣᱟᱜ ᱱᱚᱡᱚᱨ ᱨᱮᱵᱚᱱ ᱧᱮᱞ ᱮᱫᱟ ᱡᱮ ᱚᱠᱟ ᱫᱚ ᱢᱟᱨᱟᱝ ᱵᱩᱨᱩ ᱨᱮᱦᱚᱸ ᱮᱴᱟᱜ ᱦᱚᱯᱚᱱ ᱠᱚ ᱯᱮᱨᱮᱡ ᱠᱮᱫᱟ᱾ ᱨᱮᱭᱟᱜ ᱥᱛᱷᱤᱛᱤ ᱞᱮ ᱧᱮᱞ ᱠᱮᱫᱟ᱾ ᱱᱤᱛ ᱫᱚ ᱟᱹᱰᱤ ᱞᱟᱸᱜᱟ ᱜᱮ ᱛᱟᱵᱚᱱᱟ᱾ ᱟᱵᱚ ᱞᱟᱹᱲᱦᱟᱹᱭ ᱠᱟᱛᱮ, ᱥᱚᱝᱜᱷᱚᱨᱥ ᱠᱟᱛᱮ, ᱛᱟᱯᱟᱢ ᱠᱟᱛᱮ ᱢᱟᱨ ᱢᱟᱦᱟᱡᱚᱱᱤ ᱠᱷᱚᱱ ᱟᱵᱚᱣᱟᱜ ᱡᱚᱢᱤ ᱡᱟᱭᱜᱟ ᱚᱛ ᱵᱚᱱ ᱵᱟᱧᱪᱟᱣᱟ᱾ ᱟᱵᱚᱣᱟᱜ ᱚᱠᱟ ᱚᱠᱟ ᱵᱚᱸᱜᱟ ᱵᱩᱨᱩᱣᱟᱜ ᱡᱟᱭᱜᱟ ᱚᱥᱛᱷᱟᱱ ᱠᱟᱱᱟ, ᱛᱮᱦᱮᱧ ᱦᱟᱹᱵᱤᱡ ᱚᱱᱠᱟ ᱜᱮ ᱩᱡᱟᱹᱲ ᱠᱚᱴᱚ ᱢᱮᱱᱟᱜᱼᱟ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱛᱮᱦᱮᱧ ᱢᱤᱫ ᱱᱚᱝᱠᱟᱱ ᱜᱚᱢᱠᱮ ᱥᱟᱶ ᱧᱟᱯᱟᱢ ᱦᱩᱭ ᱠᱟᱱᱟ, ᱡᱟᱦᱟᱸᱭ ᱫᱚ ᱫᱤᱥᱚᱢ ᱜᱩᱨᱩ ᱥᱤᱵᱩ ᱥᱚᱨᱮᱱ ᱥᱟᱶ ᱡᱷᱟᱲᱠᱷᱚᱸᱰ ᱵᱷᱮᱜᱟᱨ ᱞᱟᱹᱜᱤᱫ ᱛᱮ ᱱᱩᱭᱟᱜ ᱦᱚᱸ ᱜᱚᱲᱚ ᱢᱮᱱᱟᱜᱼᱟ᱾ ᱥᱟᱶᱛᱮ ᱡᱟᱦᱟᱸ ᱟᱵᱚ ᱵᱚᱱ ᱵᱟᱲᱟᱭᱟ ᱡᱷᱟᱲᱠᱷᱚᱸᱰ ᱯᱚᱱᱚᱛ, ᱡᱟᱦᱟᱸ ᱫᱚ ᱟᱹᱫᱤᱵᱟᱹᱥᱤ ᱠᱚᱣᱟᱜ ᱚᱛ ᱦᱟᱥᱟ ᱢᱟᱦᱟᱡᱚᱱᱟᱜ ᱛᱤᱨᱮ ᱛᱟᱦᱮᱸ ᱠᱟᱱᱟ, ᱛᱚ ᱚᱱᱟ ᱠᱚ ᱪᱷᱟᱲᱟᱣ ᱥᱮ ᱡᱷᱟᱲᱠᱷᱚᱸᱰ ᱵᱮᱱᱟᱣ ᱨᱮ ᱱᱩᱭ ᱜᱚᱢᱠᱮᱭᱟᱜ ᱦᱚᱸ ᱟᱹᱰᱤ ᱢᱟᱨᱟᱝ ᱜᱚᱲᱚ ᱢᱮᱱᱟᱜᱼᱟ᱾ ᱛᱚ ᱚᱱᱠᱟᱱ ᱜᱚᱢᱠᱮ ᱜᱮ ᱦᱟᱸᱜ ᱵᱚᱱ ᱧᱟᱯᱟᱢ ᱟᱠᱟᱫᱮᱭᱟ ᱛᱮᱦᱮᱧ, ᱩᱱᱤ ᱠᱷᱚᱡ ᱜᱮᱵᱚᱱ ᱵᱟᱲᱟᱭᱟ᱾ ᱥᱟᱶᱛᱮ ᱵᱟᱲᱟᱭ ᱧᱟᱢ ᱟᱠᱟᱱᱟ ᱡᱮ ᱫᱤᱥᱚᱢ ᱜᱩᱨᱩ ᱥᱤᱵᱩ ᱥᱚᱨᱮᱱ ᱥᱟᱶ ᱦᱚᱞᱟᱱᱚᱜ ᱧᱟᱯᱟᱢ ᱦᱮᱡ ᱟᱠᱟᱱᱟᱭ᱾ ᱛᱚ ᱩᱱᱤ ᱥᱟᱶ ᱧᱟᱯᱟᱢ ᱠᱟᱛᱮ ᱪᱮᱫ ᱠᱚᱠᱚ ᱜᱟᱞᱢᱟᱨᱟᱣ ᱠᱟᱱᱟ ᱟᱨ ᱪᱮᱫ ᱠᱚᱠᱚ ᱠᱟᱛᱷᱟᱣ ᱟᱠᱟᱫᱼᱟ, ᱥᱮ ᱱᱚᱣᱟ ᱡᱷᱟᱲᱠᱷᱚᱸᱰ ᱟᱱᱫᱳᱞᱚᱱ ᱨᱮ ᱚᱠᱟ ᱞᱮᱠᱟ ᱱᱩᱠᱩᱣᱟᱜ ᱭᱳᱜᱽᱫᱟᱱ ᱛᱟᱦᱮᱸ ᱠᱟᱱᱟ, ᱚᱱᱟ ᱠᱚ ᱦᱟᱸᱜ ᱵᱚᱱ ᱵᱟᱲᱟᱭ ᱧᱟᱢᱟ ᱱᱩᱭ ᱜᱚᱢᱠᱮ ᱴᱷᱮᱡ ᱠᱷᱚᱱ᱾ ᱛᱚ ᱩᱱᱤ ᱜᱚᱢᱠᱮ ᱫᱚᱭ ᱦᱩᱭᱩᱜ ᱠᱟᱱᱟ ᱡᱟᱦᱟᱸ ᱜᱤᱨᱤᱰᱤ ᱡᱤᱞᱟ ᱨᱮᱭᱟᱜ ᱵᱮᱝᱜᱟᱵᱟᱫᱽ ᱯᱨᱚᱠᱷᱚᱸᱰ ᱨᱮᱭᱟᱜ ᱡᱟᱞᱟᱠᱰᱤᱦᱟ ᱯᱚᱧᱪᱟᱭᱮᱛ ᱪᱤᱨᱩᱵᱟᱫᱟᱨ ᱟᱛᱳ ᱨᱮᱱ ᱢᱟᱱᱚᱛᱟᱱ ᱵᱟᱹᱵᱩᱨᱟᱢ ᱦᱟᱸᱥᱫᱟᱜ ᱜᱚᱢᱠᱮ᱾ ᱛᱚ ᱡᱟᱦᱟᱸ ᱱᱚᱰᱮ ᱵᱚᱱ ᱧᱮᱞ ᱧᱟᱢᱮ ᱠᱟᱱ ᱜᱚᱢᱠᱮ ᱢᱟᱱᱚᱛᱟᱱ ᱵᱟᱹᱵᱩᱨᱟᱢ ᱦᱟᱸᱥᱫᱟᱜ ᱜᱚᱢᱠᱮ, ᱩᱱᱤ ᱱᱚᱣᱟ ᱥᱟᱱᱛᱷᱟᱞᱤ GRD news ᱨᱤᱧ ᱥᱟᱹᱜᱩᱱ ᱫᱟᱨᱟᱢᱮ ᱠᱟᱱᱟ᱾ ᱜᱚᱢᱠᱮ, ᱟᱢᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱛᱚ ᱛᱮᱦᱮᱧ ᱡᱮ ᱦᱚᱞᱟ ᱟᱯᱮ ᱯᱮ ᱪᱟᱞᱟᱣ ᱦᱮᱡ ᱮᱱᱟ ᱫᱤᱥᱚᱢ ᱜᱩᱨᱩ ᱥᱤᱵᱩ ᱥᱚᱨᱮᱱ ᱴᱷᱮᱱ ᱧᱟᱯᱟᱢᱚᱜ, ᱛᱚ ᱩᱱᱤ ᱥᱟᱶ ᱧᱟᱯᱟᱢ ᱠᱟᱛᱮ ᱪᱮᱫ ᱞᱮᱠᱟ ᱵᱩᱡᱷᱟᱹᱣ ᱠᱮᱜᱼᱟ ᱯᱮ? ᱥᱟᱶᱛᱮ ᱩᱱᱤ ᱥᱟᱶᱛᱮ ᱟᱯᱮ ᱡᱚᱠᱷᱚᱱ ᱡᱷᱟᱲᱠᱷᱚᱸᱰ ᱵᱤᱦᱟᱨ ᱜᱮ ᱛᱟᱦᱮᱸ ᱠᱟᱱᱟ, ᱩᱱᱨᱮ ᱩᱱᱤ ᱥᱟᱶ ᱫᱤᱥᱚᱢ ᱯᱮ ᱫᱟᱬᱟ ᱞᱮᱜᱼᱟ ᱥᱮ ᱦᱚᱲ ᱠᱚᱯᱮ ᱡᱟᱜᱣᱟᱨ ᱞᱮᱫ ᱠᱚᱣᱟ, ᱟᱨ ᱛᱚᱵ ᱨᱮ ᱱᱚᱣᱟ ᱡᱷᱟᱲᱠᱷᱚᱸᱰ ᱯᱚᱱᱚᱛ ᱯᱮ ᱵᱮᱱᱟᱣ ᱦᱚᱪᱚ ᱟᱠᱟᱫᱼᱟ, ᱟᱯᱮᱭᱟᱜ ᱡᱟᱦᱟᱸ ᱜᱚᱲᱚ ᱢᱮᱱᱟᱜᱼᱟ, ᱛᱚ ᱚᱱᱟ ᱠᱚ ᱤᱫᱤ ᱠᱟᱛᱮ ᱦᱟᱸᱜ ᱠᱷᱟᱴᱚ ᱢᱟᱪᱷᱟᱛᱮ ᱵᱟᱲᱟᱭ ᱦᱚᱪᱚ ᱵᱚᱱᱟ, ᱥᱟᱶᱛᱮ ᱫᱤᱥᱚᱢ ᱦᱚᱲ ᱠᱚ ᱵᱟᱲᱟᱭ ᱫᱟᱲᱮ᱾ ᱪᱮᱫᱟᱜ ᱥᱮ ᱟᱹᱰᱤᱜᱟᱱ ᱦᱚᱲ ᱵᱟᱝ ᱠᱚ ᱵᱟᱲᱟᱭᱟ ᱡᱮ ᱟᱵᱚᱣᱟᱜ ᱡᱷᱟᱲᱠᱷᱚᱸᱰ ᱛᱤᱱᱟᱹᱜ ᱢᱩᱥᱠᱤᱞ ᱛᱮ ᱵᱮᱱᱟᱣ ᱠᱟᱱᱟ, ᱟᱨ ᱟᱹᱰᱤᱜᱟᱱ ᱦᱚᱲ ᱫᱚᱠᱚ ᱵᱟᱲᱟᱭ ᱜᱮᱭᱟ, ᱢᱮᱱᱠᱷᱟᱱ ᱡᱟᱦᱟᱸᱭ ᱵᱟᱝ ᱠᱚ ᱵᱟᱲᱟᱭᱟ ᱩᱱᱠᱩ ᱟᱢ ᱫᱟᱨᱟᱭ ᱛᱮ ᱵᱟᱲᱟᱭ ᱦᱚᱪᱚ ᱨᱮᱭᱟᱜ ᱮᱢ ᱠᱩᱨᱩᱢᱩᱴᱩᱭᱟ᱾ ᱛᱚ ᱜᱚᱢᱠᱮ, ᱥᱟᱱᱟᱢ ᱠᱷᱚᱱ ᱞᱟᱦᱟᱨᱮ ᱢᱟᱲᱟᱝ ᱠᱩᱠᱞᱤ ᱞᱮᱠᱟᱛᱮ ᱛᱟᱦᱮᱱ ᱠᱟᱱᱟ ᱡᱮ ᱟᱯᱮ ᱦᱚᱞᱟᱱᱚᱜ ᱫᱤᱥᱚᱢ ᱜᱩᱨᱩ ᱥᱤᱵᱩ ᱥᱚᱨᱮᱱ ᱴᱷᱮᱱ ᱧᱟᱯᱟᱢ ᱮᱱᱟ ᱯᱮ, ᱛᱚ ᱪᱮᱫ ᱞᱮᱠᱟ ᱩᱱᱤᱭᱟᱜ ᱥᱛᱷᱤᱛᱤ ᱱᱤᱛᱚᱜ ᱢᱮᱱᱟᱜᱼᱟ? ᱡᱚᱦᱟᱨ᱾ ᱡᱷᱟᱲᱠᱷᱚᱸᱰ ᱯᱚᱱᱚᱛ ᱨᱮᱱ ᱡᱚᱛᱚ ᱠᱷᱮᱨᱣᱟᱲ ᱵᱚᱝᱥᱚ ᱡᱟᱹᱛᱤ ᱥᱟᱱᱛᱟᱲ ᱦᱚᱲ ᱦᱚᱯᱚᱱ, ᱟᱯᱮ ᱥᱮᱱ ᱤᱧᱟᱹᱜ ᱱᱮᱦᱚᱨ, ᱚᱠᱟ ᱡᱮ ᱦᱚᱞᱟ ᱞᱮ ᱥᱮᱱ ᱮᱱ, ᱜᱩᱨᱩᱡᱤᱭᱟᱜ ᱥᱛᱷᱤᱛᱤ ᱞᱮ ᱧᱮᱞ ᱠᱮᱫᱟ᱾ ᱱᱤᱛ ᱫᱚ ᱟᱹᱰᱤ ᱞᱟᱸᱜᱟ ᱜᱮ ᱛᱟᱵᱚᱱᱟᱭ, ᱟᱹᱰᱤ ᱠᱚᱢᱡᱳᱨ ᱠᱟᱱᱟᱭ᱾ ᱚᱱᱟ ᱤᱭᱟᱹᱛᱮ ᱟᱵᱚ ᱡᱷᱟᱲᱠᱷᱚᱸᱰ ᱯᱚᱱᱚᱛ ᱨᱮ ᱛᱤᱱᱟᱹᱜ ᱱᱚᱣᱟ ᱯᱚᱱᱚᱛ ᱵᱷᱮᱜᱟᱨ ᱨᱮ ᱟᱵᱚᱣᱟᱜ ᱛᱤ ᱡᱟᱸᱜᱟ ᱵᱚᱱ ᱞᱟᱦᱟ ᱞᱮ, ᱟᱜᱟᱨ ᱡᱩᱫᱤ ᱡᱟᱦᱟᱸᱭ ᱠᱚ ᱩᱱᱤ ᱥᱟᱞᱟᱜ ᱧᱟᱯᱟᱢᱚᱜ, ᱩᱱᱤᱭᱟᱜ ᱨᱟᱭ ᱯᱚᱨᱟᱢᱚᱨᱥ, ᱩᱱᱤᱭᱟᱜ ᱥᱚᱞᱦᱚ, ᱩᱱᱤᱭᱟᱜ ᱟᱥᱤᱨᱵᱟᱫᱽ ᱦᱟᱛᱟᱣ ᱞᱟᱹᱜᱤᱫ ᱯᱮ ᱠᱩᱨᱩᱢᱩᱴᱩᱭ ᱠᱷᱟᱱ, ᱵᱚᱞᱮ ᱡᱟᱹᱨᱩᱲ ᱛᱮ ᱡᱟᱹᱨᱩᱲ ᱯᱮ ᱧᱟᱯᱟᱢ ᱟᱹᱜᱩᱭ ᱛᱟᱵᱚᱱᱟ᱾ ᱵᱤᱱᱛᱤ ᱟᱯᱮ ᱴᱷᱮᱱ ᱱᱮᱦᱚᱨ ᱦᱮᱱᱟᱜ ᱛᱤᱧᱟᱹ, ᱟᱵᱚ ᱚᱛ ᱦᱟᱥᱟ, ᱡᱚᱢᱤ ᱡᱟᱭᱜᱟ, ᱟᱵᱚᱣᱟᱜ ᱨᱤᱛᱤ ᱨᱮᱣᱟᱡᱽ ᱥᱮ ᱵᱟᱝ ᱟᱵᱚᱣᱟᱜ ᱥᱚᱝᱥᱠᱨᱤᱛᱤ, ᱡᱟᱹᱛᱤ ᱫᱷᱚᱨᱚᱢ ᱪᱮᱫ ᱞᱮᱠᱟ ᱛᱮᱵᱚᱱ ᱵᱟᱧᱪᱟᱣ ᱫᱟᱲᱮᱭᱟᱜᱼᱟ᱾ ᱦᱚᱞᱟ 1 ᱯᱷᱮᱵᱽᱨᱩᱣᱟᱨᱤ 2025 ᱨᱮ ᱟᱞᱮ ᱚᱠᱟ ᱫᱚ ᱮᱱᱛᱮ ᱥᱚᱨᱠᱟᱨᱟᱜ ᱠᱟᱹᱢᱤᱭᱟᱹ ᱠᱷᱚᱱ ᱞᱮ ᱡᱤᱨᱟᱹᱣᱮᱱ ᱠᱷᱟᱱ, ᱟᱞᱮᱭᱟᱜ ᱢᱚᱱᱮ ᱡᱤᱣᱤ ᱨᱮ ᱚᱱᱟ ᱫᱤᱥᱟᱹ ᱦᱮᱡ ᱮᱱᱟ ᱡᱮ ᱵᱟᱝ ᱟᱵᱚ ᱫᱤᱥᱚᱢ ᱵᱟᱵᱟ, ᱫᱤᱥᱚᱢ ᱜᱩᱨᱩ, ᱫᱤᱥᱚᱢ ᱜᱚᱢᱠᱮ ᱥᱤᱵᱩ ᱥᱚᱨᱮᱱᱟᱜ ᱫᱚᱨᱥᱚᱱ, ᱩᱱᱤ ᱠᱷᱚᱱ ᱥᱚᱞᱦᱟ ᱨᱟᱭ, ᱩᱱᱤᱭᱟᱜ ᱟᱥᱤᱨᱵᱟᱫᱽ ᱦᱟᱛᱟᱣ ᱟᱹᱰᱤ ᱞᱟᱹᱠᱛᱤ ᱜᱮᱭᱟ᱾ ᱟᱫᱚ ᱥᱟᱹᱨᱤᱭᱟᱜ ᱜᱮ ᱦᱚᱞᱟ ᱟᱞᱮ ᱜᱟᱱᱰᱤ ᱵᱤᱫᱷᱟᱱ ᱥᱚᱵᱷᱟ ᱪᱷᱮᱛᱨᱚ ᱠᱷᱚᱡ ᱜᱟᱱᱰᱤ, ᱵᱮᱝᱜᱟᱵᱟᱫᱽ ᱵᱟᱨ ᱯᱨᱚᱠᱷᱚᱸᱰ ᱨᱮᱱ ᱡᱩᱴᱟᱹᱣ ᱠᱟᱛᱮ ᱪᱟᱞᱟᱣ ᱮᱱᱟᱞᱮ ᱫᱤᱥᱚᱢ ᱜᱩᱨᱩ, ᱜᱩᱨᱩᱡᱤ ᱥᱤᱵᱩ ᱥᱚᱨᱮᱱ ᱴᱷᱮᱱ᱾ ᱥᱟᱹᱨᱤᱭᱟᱜ ᱜᱮ ᱩᱱᱤᱭᱟᱜ ᱞᱟᱦᱟ ᱠᱟᱛᱷᱟ ᱛᱟᱦᱮᱸ ᱠᱟᱱ ᱛᱟᱭᱟ ᱡᱮ ᱟᱵᱚ ᱞᱟᱹᱲᱦᱟᱹᱭ ᱠᱟᱛᱮ, ᱥᱚᱝᱜᱷᱚᱨᱥ ᱠᱟᱛᱮ, ᱛᱟᱯᱟᱢ ᱠᱟᱛᱮ ᱢᱟᱨ ᱢᱟᱦᱟᱡᱚᱱ ᱠᱷᱚᱱ ᱟᱵᱚᱣᱟᱜ ᱡᱩᱢᱤ ᱡᱟᱭᱜᱟ ᱚᱛ ᱵᱚᱱ ᱵᱟᱧᱪᱟᱣᱟ᱾ ᱟᱨ ᱟᱵᱚᱣᱟᱜ ᱢᱩᱞ ᱵᱚᱸᱜᱟ ᱟᱲᱟᱝ ᱥᱤᱸᱜᱟᱹ, ᱥᱟᱠᱣᱟ, ᱛᱩᱢᱫᱟᱜ, ᱴᱟᱢᱟᱠ, ᱛᱤᱨᱭᱳ, ᱵᱟᱱᱟᱢ ᱛᱤᱥ ᱦᱚᱸ ᱵᱟᱵᱚᱱ ᱦᱤᱲᱤᱧᱟ᱾ ᱟᱵᱚᱣᱟᱜ ᱞᱟᱭᱼᱞᱟᱹᱠᱛᱤ, ᱞᱮᱠᱪᱟᱨ, ᱫᱷᱚᱨᱚᱢ ᱠᱚᱨᱚᱢ ᱛᱤᱥ ᱦᱚᱸ ᱵᱟᱵᱚᱱ ᱟᱹᱭᱠᱟᱹᱣᱟ᱾ ᱛᱮᱦᱮᱧ ᱧᱮᱞᱚᱜᱚᱜ ᱠᱟᱱᱟ ᱟᱵᱚ ᱥᱚᱢᱟᱡᱽ ᱨᱮ ᱟᱹᱰᱤ ᱚᱠᱚᱡ ᱡᱟᱭᱜᱟ ᱨᱮ ᱛᱩᱢᱫᱟᱜ, ᱴᱟᱢᱟᱠ, ᱛᱤᱨᱭᱳ, ᱵᱟᱱᱟᱢ ᱵᱟᱝ ᱥᱟᱰᱮᱜ ᱠᱟᱱᱟ᱾ ᱛᱚ ᱵᱚᱸᱜᱟ ᱟᱲᱟᱝ ᱫᱚ ᱚᱠᱟᱨᱮ ᱛᱟᱦᱮᱸᱭᱮᱱᱟ? ᱵᱚᱸᱜᱟ ᱟᱲᱟᱝ ᱫᱚᱵᱚᱱ ᱚᱠᱟ ᱠᱮᱫᱟ? ᱟᱵᱚᱣᱟᱜ ᱵᱚᱸᱜᱟᱣᱟᱜ ᱢᱩᱞ ᱥᱟᱯᱟᱵ ᱚᱠᱟ ᱛᱟᱦᱮᱸ ᱠᱟᱱᱟ? ᱟᱜ ᱥᱟᱨ, ᱟᱜ ᱟᱹᱯᱟᱹᱲᱤ, ᱠᱟᱹᱯᱤ ᱛᱟᱨᱣᱟᱲᱤ, ᱚᱱᱟ ᱦᱚᱸ ᱵᱚᱦᱩᱛ ᱜᱷᱟᱨᱚᱸᱡᱽ ᱨᱮ ᱵᱟᱝ ᱧᱟᱢᱚᱜᱚᱜ ᱠᱟᱱᱟ᱾ ᱟᱵᱚᱣᱟᱜ ᱚᱠᱟ ᱚᱠᱟ ᱵᱚᱸᱜᱟ ᱵᱩᱨᱩᱣᱟᱜ ᱡᱟᱭᱜᱟ ᱚᱥᱛᱷᱟᱱ ᱠᱟᱱᱟ, ᱛᱮᱦᱮᱧ ᱦᱟᱹᱵᱤᱡ ᱚᱱᱠᱟ ᱜᱮ ᱩᱡᱟᱹᱲ ᱦᱚᱴᱚ ᱢᱮᱱᱟᱜᱼᱟ᱾ ᱛᱚᱵᱮ ᱟᱵᱚ ᱵᱚᱱ ᱦᱩᱫᱤᱥᱟ, ᱟᱵᱚ ᱵᱚᱱ ᱜᱟᱱᱰᱚᱱᱟ, ᱡᱚᱛᱚ ᱠᱚᱣᱟᱜ ᱦᱩᱫᱤᱥ ᱟᱨ ᱜᱟᱱᱰᱚᱱ ᱟᱹᱰᱤ ᱞᱟᱹᱠᱛᱤ ᱠᱟᱱᱟ ᱡᱮ ᱟᱵᱚᱣᱟᱜ ᱦᱤᱡᱩᱜ ᱠᱟᱱ ᱯᱤᱲᱦᱤ ᱫᱚ ᱪᱮᱫ ᱞᱮᱠᱟ ᱦᱩᱭ ᱫᱟᱲᱮᱭᱟᱜᱼᱟ᱾ ᱟᱵᱚᱣᱟᱜ ᱯᱟᱦᱪᱟᱱ ᱜᱮ ᱟᱫᱚᱜᱚᱜ ᱠᱟᱱᱟ᱾ ᱟᱵᱚᱣᱟᱜ ᱞᱮᱸᱜᱟ ᱛᱤ ᱥᱤᱠᱷᱟᱹ ᱟᱫ ᱮᱱᱟ, ᱯᱟᱹᱧᱪᱤ ᱰᱮᱜᱟ ᱟᱫ ᱮᱱᱟ, ᱨᱩᱭᱩᱢ ᱴᱩᱭᱞᱟᱹ ᱟᱫ ᱮᱱᱟ᱾ ᱜᱚᱜᱚ ᱠᱚᱣᱟᱜ ᱛᱤ ᱠᱷᱚᱫᱟ, ᱥᱩᱯᱩ ᱠᱷᱚᱫᱟ, ᱢᱚᱞᱚᱝ ᱠᱷᱚᱫᱟ ᱦᱚᱸ ᱟᱫᱚᱜ ᱠᱟᱱᱟ᱾ ᱟᱫᱚ ᱢᱟᱵᱚᱱ ᱦᱩᱫᱤᱥᱟ, ᱟᱵᱚᱣᱟᱜ ᱯᱟᱦᱪᱟᱱ ᱠᱷᱮᱨᱣᱟᱲ ᱡᱟᱹᱛᱤ ᱥᱟᱱᱛᱟᱞ ᱦᱚᱲ ᱚᱠᱚᱭ ᱩᱯᱨᱩᱢ ᱵᱚᱱ? ᱡᱩᱫᱤ ᱟᱵᱚ ᱵᱚᱱ ᱩᱯᱨᱩᱢ ᱵᱚᱱ ᱦᱤᱲᱤᱧ ᱮᱫᱟ, ᱩᱯᱨᱩᱢ ᱵᱟᱵᱚᱱ ᱫᱚᱦᱚᱭᱮᱫᱟ, ᱛᱚᱵᱮ ᱟᱢ ᱢᱮᱱᱟᱢ, ᱟᱢᱟᱜ ᱟᱲᱟᱝ ᱦᱮᱱᱟᱜ ᱛᱟᱢ, ᱟᱢᱟᱜ ᱨᱚᱲ ᱢᱮᱱᱟᱜ ᱛᱟᱢ, ᱟᱢᱟᱜ ᱚᱛ ᱦᱮᱱᱟᱜ ᱛᱟᱢ, ᱟᱢᱟᱜ ᱫᱷᱚᱨᱚᱢ ᱦᱮᱱᱟᱜ ᱛᱟᱢ᱾ ᱡᱩᱫᱤ ᱡᱚᱛᱚ ᱢᱮᱱᱟᱜ ᱛᱟᱢ, ᱛᱚᱵᱮ ᱢᱮᱱᱟᱢᱟ ᱟᱢ ᱠᱷᱮᱨᱣᱟᱲ ᱡᱟᱹᱛᱤ ᱦᱚᱲ, ᱥᱟᱱᱛᱟᱞ ᱦᱚᱲ᱾ ᱡᱩᱫᱤ ᱱᱚᱣᱟ ᱠᱚ ᱡᱩᱫᱤᱢ ᱟᱫ ᱮᱫᱟ, ᱛᱚ ᱟᱢ ᱦᱚᱸᱢ ᱟᱫᱚᱜ ᱠᱟᱱᱟ, ᱟᱢᱟᱜ ᱚᱛ ᱵᱟᱲᱜᱮ ᱡᱟᱹᱢᱤᱱ ᱡᱟᱭᱜᱟ ᱟᱫᱚᱜ ᱠᱟᱱᱟ᱾ ᱱᱚᱣᱟ ᱠᱚ ᱥᱚᱢᱵᱚᱱᱫᱷ ᱨᱮ ᱦᱚᱞᱟ ᱟᱞᱮ ᱫᱤᱥᱚᱢ ᱜᱩᱨᱩ ᱜᱩᱨᱩᱡᱤ ᱥᱟᱞᱟᱜ ᱞᱮ ᱞᱟᱹᱯᱟᱹᱭ ᱠᱮᱫᱟ᱾ ᱟᱨ ᱩᱱᱤ ᱟᱞᱮ ᱟᱥᱤᱨᱵᱟᱫᱽ ᱥᱚᱞᱦᱚᱭ ᱮᱢᱟᱜ ᱞᱮᱭᱟ, ᱮᱠᱫᱚᱢ ᱯᱮ ᱠᱩᱨᱩᱢᱩᱴᱩᱭᱟ ᱟᱵᱚᱣᱟᱜ ᱡᱟᱹᱛᱤ ᱫᱷᱚᱨᱚᱢ, ᱟᱵᱚᱣᱟᱜ ᱯᱟᱦᱪᱟᱱ, ᱟᱵᱚᱣᱟᱜ ᱞᱟᱭᱼᱞᱟᱹᱠᱛᱤ ᱞᱮᱠᱪᱟᱨ, ᱟᱵᱚᱣᱟᱜ ᱵᱚᱸᱜᱟ ᱵᱩᱨᱩ ᱡᱟᱭᱜᱟ ᱢᱚᱡᱽ ᱛᱮ ᱱᱤᱛ ᱫᱚ ᱚᱱᱟᱨᱮ ᱥᱚᱨᱠᱟᱨ ᱦᱚᱸ ᱮᱢᱚᱜ ᱠᱟᱱᱟ, ᱢᱚᱡᱽ ᱛᱮ ᱫᱚᱦᱚᱭ ᱡᱚᱜᱟᱲ ᱨᱮᱱᱟᱜ ᱚᱱᱠᱟ ᱵᱚᱱ ᱵᱮᱱᱟᱣᱟ᱾ ᱱᱚᱣᱟ ᱠᱚ ᱠᱟᱛᱷᱟ ᱞᱟᱹᱯᱟᱹᱭ ᱠᱟᱛᱮ ᱟᱞᱮ ᱦᱚᱞᱟ ᱚᱸᱰᱮ ᱠᱷᱚᱡ ᱞᱮ ᱨᱩᱣᱟᱹᱲᱮᱱᱟ᱾ ᱟᱨ ᱟᱞᱮ ᱴᱷᱮᱡ ᱫᱚ ᱱᱚᱣᱟ ᱜᱮ ᱨᱮᱸᱜᱮᱡ ᱛᱟᱦᱮᱸ ᱠᱟᱱᱟ ᱡᱮ ᱟᱵᱚᱣᱟᱜ ᱥᱚᱢᱟᱡᱽ ᱢᱚᱡᱽ ᱛᱮ ᱠᱮᱴᱮᱡ ᱞᱮᱱᱠᱷᱟᱱ ᱟᱵᱚ ᱦᱚᱸ ᱞᱟᱦᱟ ᱛᱮᱵᱚᱱ ᱪᱟᱞᱟᱜᱼᱟ᱾ ᱱᱤᱱᱟᱹᱜ ᱡᱚᱛᱚ ᱵᱚᱱ ᱵᱟᱲᱟᱭᱟ, ᱟᱵᱚ ᱫᱚ ᱢᱩᱞ ᱠᱷᱚᱡ ᱵᱤᱨ ᱵᱩᱨᱩ ᱨᱮ ᱵᱟᱥᱟ ᱦᱚᱲ, ᱵᱤᱨ ᱵᱩᱨᱩ ᱨᱮ ᱥᱟᱫᱷᱟᱣ ᱦᱚᱲ, ᱢᱮᱱᱠᱷᱟᱱ ᱱᱤᱛᱚᱜ ᱟᱵᱚᱣᱟᱜ ᱱᱚᱡᱚᱨ ᱨᱮᱵᱚᱱ ᱧᱮᱞ ᱮᱫᱟ ᱡᱮ ᱚᱠᱟ ᱫᱚ ᱢᱟᱨᱟᱝ ᱵᱩᱨᱩ ᱨᱮᱦᱚᱸ ᱮᱴᱟᱜ ᱦᱚᱯᱚᱱ ᱠᱚ ᱯᱮᱨᱮᱡ ᱠᱮᱫᱟ, ᱚᱠᱟ ᱫᱚ ᱱᱤᱛᱚᱜ ᱞᱩᱜᱩ ᱵᱩᱨᱩ ᱜᱷᱟᱱᱴᱟ ᱵᱟᱲᱮ ᱨᱮᱦᱚᱸ ᱮᱴᱟᱜ ᱦᱚᱯᱚᱱ ᱠᱚ ᱯᱮᱨᱮᱡ ᱮᱫᱟ᱾ ᱟᱫᱚ ᱢᱟ ᱛᱚᱵᱮ ᱟᱵᱚ ᱫᱚ ᱚᱠᱟ ᱨᱮᱵᱚᱱ ᱛᱟᱦᱮᱱᱟ? ᱟᱵᱚᱨᱮᱱ ᱵᱚᱸᱜᱟ ᱵᱩᱨᱩ ᱫᱚ ᱚᱠᱟ ᱨᱮᱠᱚ ᱛᱟᱦᱮᱱᱟ? ᱟᱵᱚᱨᱮᱱ ᱵᱚᱸᱜᱟ ᱵᱩᱨᱩ ᱫᱚ ᱦᱚᱭ ᱥᱤᱛᱩᱝ ᱫᱟᱜ ᱨᱮ, ᱟᱨ ᱮᱴᱟᱜ ᱦᱚᱯᱚᱱ ᱨᱮᱱ ᱫᱚ ᱢᱚᱡᱽ ᱢᱚᱡᱽ ᱢᱚᱱᱫᱤᱨ ᱢᱚᱥᱡᱤᱫ ᱠᱚ ᱵᱮᱱᱟᱣᱟ᱾ ᱟᱫᱚ ᱚᱱᱠᱟ ᱫᱚ ᱵᱟᱝ, ᱱᱚᱣᱟ ᱠᱚ ᱞᱟᱹᱯᱟᱹᱭ ᱜᱮ ᱦᱚᱞᱟ ᱜᱩᱨᱩᱡᱤ ᱴᱷᱮᱡ ᱟᱞᱮ ᱞᱮ ᱞᱟᱹᱯᱟᱹᱭᱮᱱᱟ᱾ ᱟᱨ ᱩᱱᱤ ᱦᱚᱸ ᱱᱚᱣᱟ ᱨᱮᱱᱟᱜ ᱜᱮ ᱵᱚᱞᱮ ᱪᱮᱫ ᱞᱮᱠᱟ ᱠᱚ ᱢᱮᱱ ᱠᱟᱣᱫᱟ, ᱜᱩᱨᱩᱡᱤ ᱫᱚ ᱱᱤᱛ ᱫᱷᱤᱱᱟᱹᱝ, ᱛᱮᱦᱮᱧ ᱵᱟᱝᱠᱷᱟᱡ ᱜᱟᱯᱟ ᱟᱵᱚ ᱠᱷᱮᱨᱣᱟᱲ ᱡᱟᱹᱛᱤ ᱦᱚᱲ ᱥᱟᱱᱛᱟᱲ ᱨᱮᱫᱚ ᱪᱟᱸᱫᱚ ᱵᱟᱨᱟᱵᱟᱹᱨᱤ ᱵᱚᱱ ᱢᱟᱱᱟᱣᱟ᱾ ᱪᱤᱠᱟᱹᱛᱮ ᱮᱱᱛᱮ ᱨᱮᱸᱜᱮᱡ ᱛᱮᱛᱟᱝ ᱛᱮ ᱟᱵᱚ ᱵᱚᱱ ᱞᱟᱴᱟᱨ ᱯᱟᱴᱟᱨ ᱠᱟᱱ ᱛᱟᱦᱮᱸ, ᱚᱲᱟᱜ ᱫᱩᱣᱟᱹᱨ ᱦᱚᱸ ᱮᱠᱫᱚᱢ ᱛᱮ ᱧᱩᱨ ᱨᱚᱪᱚᱫ ᱵᱟᱲᱟ ᱟᱠᱟᱱ ᱛᱟᱦᱮᱸᱱᱟ᱾ ᱢᱮᱱᱠᱷᱟᱱ ᱡᱟᱵ ᱡᱟᱵ ᱜᱩᱨᱩᱡᱤᱭᱟᱜ ᱟᱹᱭᱩᱨ ᱨᱮ ᱟᱞᱮ ᱠᱚᱣᱟᱜ ᱚᱱᱟᱨᱮ ᱥᱩᱯᱩ ᱥᱮᱨᱚᱢ ᱛᱮ ᱟᱞᱮ ᱫᱚ ᱟᱭᱢᱟ ᱟᱭᱢᱟ ᱯᱩᱨᱟᱹ ᱡᱷᱟᱲᱠᱷᱚᱸᱰ ᱯᱚᱱᱚᱛ ᱨᱮᱱ ᱟᱵᱚ ᱠᱷᱮᱨᱣᱟᱲ ᱥᱟᱱᱛᱟᱲ ᱡᱟᱹᱛᱤ ᱡᱚᱛᱚ ᱠᱚᱣᱟᱜ ᱥᱩᱯᱩ ᱥᱮᱨᱚᱢ ᱛᱮ ᱛᱮᱦᱮᱧ ᱡᱷᱟᱲᱠᱷᱚᱸᱰ ᱯᱚᱱᱚᱛ ᱟᱞᱟᱜᱽ ᱮᱱᱟ᱾ ᱟᱨ ᱟᱞᱟᱜᱽ ᱠᱮ ᱵᱟᱵᱡᱩᱫ ᱦᱚᱸ ᱛᱮᱦᱮᱧ ᱧᱮᱞᱚᱜᱚᱜ ᱠᱟᱱᱟ ᱟᱹᱰᱤ ᱛᱟᱭᱚᱢ ᱨᱮ ᱦᱮᱱᱟᱜ ᱵᱚᱱᱟ᱾ ᱟᱫᱚ ᱚᱱᱟ ᱤᱭᱟᱹᱛᱮ ᱟᱞᱮ ᱠᱚᱣᱟᱜ ᱩᱭᱦᱟᱹᱨ, ᱟᱞᱮᱭᱟᱜ ᱱᱮᱦᱚᱨ, ᱟᱞᱮᱭᱟᱜ ᱵᱤᱱᱛᱤ ᱱᱚᱣᱟ ᱜᱮ, ᱜᱩᱨᱩᱡᱤ ᱠᱷᱚᱱ ᱟᱞᱮ ᱫᱚ ᱟᱥᱤᱨᱵᱟᱫᱽ ᱦᱟᱛᱟᱣ ᱦᱚᱞᱟ ᱞᱮ ᱥᱮᱴᱮᱨ ᱞᱮᱱᱟ 1 ᱯᱷᱮᱵᱽᱨᱩᱣᱟᱨᱤ 2025 ᱨᱟᱸᱪᱤ᱾ ᱟᱫᱚ ᱱᱚᱣᱟ ᱠᱚᱜᱮ ᱡᱚᱛᱚ ᱠᱚᱱᱟ ᱠᱚᱱᱟ ᱨᱮᱱ ᱟᱵᱚ ᱠᱷᱮᱨᱣᱟᱲ ᱡᱟᱹᱛᱤ ᱥᱟᱱᱛᱟᱲ ᱦᱚᱲ ᱱᱚᱣᱟ ᱡᱚᱛᱚ ᱯᱮ ᱦᱩᱫᱤᱥ ᱛᱟᱵᱚᱱᱟ᱾ ᱢᱤᱫ ᱛᱟᱲᱟᱢ ᱛᱮ, ᱢᱤᱫ ᱟᱹᱭᱩᱨ ᱛᱮ, ᱢᱤᱫ ᱟᱲᱟᱝ ᱛᱮ, ᱢᱤᱫ ᱥᱚᱢᱟᱡᱽ, ᱢᱤᱫ ᱫᱷᱚᱨᱚᱢ ᱢᱚᱡᱽ ᱛᱮ ᱠᱮᱴᱮᱡ ᱨᱮᱱᱟᱜ ᱵᱚᱱ ᱠᱩᱨᱩᱢᱩᱴᱩᱭᱟ᱾ ᱚᱱᱟ ᱤᱭᱟᱹᱛᱮ ᱛᱮᱦᱮᱧ ᱱᱩᱠᱤᱱ ᱢᱤᱰᱤᱭᱟ ᱠᱟᱨᱢᱤ ᱵᱟᱹᱵᱩ ᱠᱚᱲᱟ ᱱᱚᱣᱟ ᱠᱚ ᱦᱚᱞᱟᱱᱟᱜ ᱚᱠᱟ ᱵᱤᱥᱚᱭ ᱨᱮ ᱞᱟᱹᱯᱟᱹᱭ ᱦᱩᱭᱮᱱ, ᱪᱟᱨᱪᱟ ᱦᱩᱭᱮᱱ, ᱚᱱᱟ ᱦᱟᱛᱟᱣ ᱞᱟᱹᱜᱤᱫ ᱛᱮ ᱛᱮᱦᱮᱧ ᱠᱤᱱ ᱥᱚᱦᱚᱨ ᱥᱮᱴᱮᱨᱮᱱᱟ᱾ ᱤᱧ ᱫᱚ ᱜᱟᱱᱰᱤ ᱯᱨᱚᱠᱷᱚᱸᱰ, ᱜᱟᱱᱰᱤ ᱵᱤᱫᱷᱟᱱ ᱥᱚᱵᱷᱟ, ᱵᱮᱸᱜᱟᱵᱟᱫᱽ ᱯᱨᱚᱠᱷᱚᱸᱰ, ᱡᱷᱟᱞᱟᱠᱰᱤᱦᱟ ᱯᱚᱧᱪᱟᱭᱮᱛ, ᱟᱹᱛᱩ ᱪᱤᱨᱩᱵᱟᱫᱟᱨ, ᱵᱟᱹᱵᱩᱨᱟᱢ ᱦᱟᱸᱥᱫᱟ᱾ ᱟᱨ ᱡᱟᱦᱟᱸ ᱯᱮ ᱟᱸᱡᱚᱢ ᱠᱮᱫ ᱛᱟᱵᱚᱱᱟ, ᱡᱟᱦᱟᱸ ᱫᱚ ᱦᱚᱞᱟᱱᱚᱜ ᱠᱚ ᱥᱮᱱ ᱞᱮᱱ ᱨᱟᱸᱪᱤ ᱛᱮ ᱧᱟᱯᱟᱢᱚᱜ ᱫᱤᱥᱚᱢ ᱜᱩᱨᱩ ᱥᱤᱵᱩ ᱥᱚᱨᱮᱱ ᱴᱷᱮᱱ, ᱥᱟᱶᱛᱮ ᱚᱠᱟ ᱞᱮᱠᱟ ᱩᱱ ᱚᱠᱛᱮ ᱠᱚ ᱥᱤᱵᱩ ᱥᱚᱨᱮᱱ ᱥᱟᱶ ᱜᱚᱲᱚ ᱜᱚᱯᱚᱲᱚ ᱠᱟᱛᱮ ᱥᱮ ᱟᱨ ᱫᱤᱥᱚᱢ ᱨᱮᱱ ᱥᱟᱱᱟᱢ ᱟᱹᱫᱤᱵᱟᱹᱥᱤ ᱠᱷᱮᱨᱣᱟᱲ ᱠᱚ ᱢᱤᱫ ᱡᱩᱢᱤᱫ ᱠᱟᱛᱮ ᱡᱟᱦᱟᱸ ᱞᱮᱠᱟ ᱜᱚᱢᱠᱮᱭ ᱞᱟᱹᱭᱟᱫ ᱵᱚᱱᱟ, ᱵᱚᱱ ᱟᱸᱡᱚᱢ ᱠᱮᱜᱼᱟ᱾ ᱛᱚ ᱟᱯᱮ ᱟᱨ ᱱᱚᱣᱟ ᱠᱷᱚᱡ ᱵᱟᱹᱲᱛᱤ ᱡᱟᱦᱟᱸᱭ ᱠᱚᱯᱮ ᱵᱟᱲᱟᱭᱟ ᱥᱮ ᱵᱟᱝ ᱯᱮ ᱵᱟᱲᱟᱭ ᱠᱟᱜᱼᱟ, ᱪᱮᱫ ᱠᱚᱯᱮ ᱵᱟᱲᱟᱭ ᱠᱮᱜᱼᱟ, ᱛᱚ ᱚᱱᱟ ᱟᱯᱮ ᱠᱚᱢᱮᱱᱴ ᱵᱚᱠᱥ ᱨᱮ ᱠᱚᱢᱮᱱᱴ᱾ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱡᱟᱛᱮ ᱟᱵᱚᱨᱮᱱ ᱦᱚᱲ ᱠᱚ ᱵᱟᱲᱟᱭ ᱫᱟᱲᱮ᱾ ᱟᱨ ᱱᱤᱝᱠᱟ ᱜᱮ ᱫᱤᱱᱟᱹᱢ ᱦᱤᱞᱳᱜ ᱥᱟᱱᱛᱷᱟᱞᱤ GRD news ᱨᱮ ᱥᱟᱱᱛᱟᱲᱤ ᱛᱮ ᱠᱷᱚᱵᱚᱨ ᱧᱮᱞ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱟᱨᱦᱚᱸ ᱵᱚᱱ ᱧᱟᱯᱟᱢᱟ ᱱᱚᱝᱠᱟ ᱜᱮ ᱱᱟᱣᱟ ᱱᱟᱣᱟ ᱵᱷᱤᱰᱤᱭᱳ ᱛᱟᱞᱟᱛᱮ᱾ ᱡᱚᱦᱟᱨ᱾